36 ᱟᱱᱟᱜ ᱥᱮᱨᱢᱟ ᱯᱩᱨᱟᱹᱣ ᱥᱮᱱᱮᱞᱮᱫ ᱥᱟᱶᱛᱮ ᱥᱟᱶᱦᱮᱫ ᱯᱚᱨᱚᱵᱽ᱾ ᱱᱟᱜᱟᱢ ᱥᱟᱠᱟᱢ ᱨᱮ ᱠᱷᱚᱫᱟ ᱛᱟᱦᱮᱸᱭᱮᱱᱟ, ᱟᱵᱚ ᱫᱤᱥᱚᱢ ᱨᱮᱱ ᱡᱷᱚᱛᱚ ᱠᱷᱚᱱ ᱡᱟᱦᱟᱸᱭ ᱯᱳᱭᱞᱳ ᱥᱤᱴᱤᱡᱮᱱ, ᱯᱷᱟᱥᱴ ᱥᱤᱴᱤᱡᱮᱱ, ᱡᱷᱚᱛᱚ ᱟᱵᱚ ᱵᱷᱟᱨᱚᱛ ᱨᱮᱱ ᱡᱷᱚᱛᱚ ᱠᱷᱚᱱ ᱢᱟᱨᱟᱝ ᱡᱟᱦᱟᱸᱭ ᱢᱟᱹᱱᱢᱤ, ᱢᱟᱱᱚᱛᱤᱭᱟᱹ ᱫᱨᱚᱯᱚᱫᱤ ᱢᱩᱨᱢᱩ, ᱟᱵᱚᱨᱮᱱ ᱢᱚᱦᱟᱢᱚᱦᱤᱢ ᱨᱟᱥᱴᱨᱚᱯᱚᱛᱤ, ᱛᱮᱦᱮᱧ ᱟᱵᱚᱣᱟᱜ ᱱᱚᱣᱟ ᱟᱠᱷᱲᱟ ᱨᱮ ᱦᱮᱡ ᱠᱟᱛᱮ ᱟᱵᱚ ᱥᱟᱱᱛᱟᱲ ᱡᱟᱹᱛ, ᱟᱵᱚ ᱥᱟᱱᱛᱟᱲᱤ ᱯᱟᱹᱨᱥᱤ, ᱟᱵᱚ ᱥᱟᱱᱛᱟᱲᱤ ᱞᱟᱠᱪᱟᱨ ᱨᱮᱱᱟᱜ ᱠᱟᱛᱷᱟ ᱜᱚᱴᱟ ᱫᱷᱟᱹᱨᱛᱤ ᱡᱟᱠᱟᱛ ᱨᱮ ᱯᱟᱹᱨᱥᱤ ᱛᱮᱜᱮ ᱪᱟᱨᱪᱟᱜ ᱠᱟᱱᱟ᱾ ᱟᱵᱚᱣᱟᱜ ᱡᱟᱦᱟᱸ ᱥᱟᱱᱛᱟᱲᱤ ᱥᱟᱶᱦᱮᱫ, ᱱᱚᱣᱟ ᱫᱚ ᱥᱟᱱᱛᱟᱲᱤ ᱯᱟᱹᱨᱥᱤ ᱛᱮᱜᱮ ᱪᱟᱨᱪᱟᱜ ᱠᱟᱱᱟ᱾ ᱚᱱᱟ ᱥᱟᱶᱛᱮ ᱥᱟᱦᱤᱛᱛᱚ ᱮᱠᱟᱰᱮᱢᱤ ᱫᱟᱨᱟᱭ ᱛᱮ ᱵᱮᱥ ᱠᱤᱪᱷᱩ ᱥᱩᱡᱳᱜᱽ ᱥᱩᱵᱤᱫᱷᱟ ᱫᱟᱨᱟᱭ ᱛᱮ ᱡᱟᱦᱟᱸ ᱛᱚᱨᱡᱚᱢᱟ ᱥᱟᱶᱦᱮᱫ ᱦᱟᱨᱟᱵᱩᱨᱩ ᱨᱮᱱᱟᱜ ᱠᱩᱨᱩᱢᱩᱴᱩ ᱥᱟᱦᱤᱛᱛᱚ ᱮᱠᱟᱰᱮᱢᱤᱭ ᱦᱟᱛᱟᱣ ᱟᱠᱟᱫᱟ, ᱚᱱᱟ ᱞᱮᱠᱟᱛᱮ ᱟᱵᱚᱨᱮᱱ ᱚᱱᱚᱞᱤᱭᱟᱹ ᱠᱚᱴᱷᱮᱱ ᱦᱚᱸ ᱱᱚᱝᱠᱟᱱ ᱥᱩᱡᱳᱜᱽ ᱦᱮᱡ ᱟᱠᱟᱱᱟ ᱡᱮ ᱟᱵᱚᱣᱟᱜ ᱡᱟᱦᱟᱸ ᱵᱟᱹᱱᱩᱜ ᱛᱟᱵᱚᱱᱟ ᱥᱮ ᱮᱴᱟᱜ ᱮᱴᱟᱜ ᱥᱟᱶᱦᱮᱫ ᱨᱮᱱᱟᱜ ᱡᱟᱦᱟᱸ ᱥᱚᱨᱮᱥ ᱥᱚᱨᱮᱥ ᱥᱟᱶᱦᱮᱫ ᱠᱟᱱᱟ, ᱚᱱᱟ ᱠᱚ ᱥᱟᱱᱛᱟᱲᱤ ᱯᱟᱹᱨᱥᱤ ᱛᱮ ᱛᱚᱨᱡᱚᱢᱟ ᱠᱟᱛᱮ ᱟᱵᱚᱣᱟᱜ ᱥᱟᱶᱦᱮᱫ ᱢᱩᱨᱟᱹᱭ ᱵᱚᱱ ᱯᱮᱨᱮᱡ ᱯᱩᱨᱚᱱ ᱫᱟᱲᱮᱭᱟᱜᱼᱟ᱾ ᱮᱠᱮᱱ ᱤᱱᱟᱹ ᱥᱩᱢᱩᱝ ᱫᱚ ᱵᱟᱝ, ᱟᱵᱚᱨᱮᱱ ᱚᱱᱚᱞᱤᱭᱟᱹ ᱠᱚ ᱵᱷᱟᱨᱚᱛ ᱯᱷᱩᱨᱜᱟᱹᱞ ᱢᱟᱲᱟᱝ ᱠᱷᱚᱱᱟᱜ ᱥᱟᱶᱦᱮᱫ ᱠᱚ ᱪᱟᱨᱪᱟᱣ ᱟᱹᱜᱩᱭᱮᱫᱟ᱾ ᱛᱮᱦᱮᱧ ᱦᱟᱹᱵᱤᱡ ᱛᱮ ᱥᱟᱶᱦᱮᱫ ᱪᱟᱨᱪᱟᱜ ᱠᱟᱱ ᱜᱮᱭᱟ, ᱛᱟᱭᱚᱢ ᱫᱟᱨᱟᱢ ᱦᱚᱸ ᱪᱟᱨᱪᱟᱜᱼᱟ᱾ ᱢᱮᱱᱠᱷᱟᱱ ᱟᱵᱚᱣᱟᱜ ᱥᱟᱶᱦᱮᱫ ᱛᱟᱞᱟᱛᱮ ᱡᱟᱦᱟᱸ ᱠᱚ ᱟᱵᱚ ᱵᱚᱱ ᱪᱟᱨᱪᱟᱣ ᱮᱫᱟ, ᱡᱟᱦᱟᱸ ᱠᱚᱵᱚᱱ ᱚᱞ ᱨᱟᱠᱟᱵ ᱮᱫᱟ, ᱚᱱᱟ ᱠᱚᱦᱚᱸ ᱫᱤᱥᱚᱢ ᱨᱮᱱ ᱦᱚᱲ ᱴᱷᱮᱱ ᱯᱟᱥᱱᱟᱣ ᱦᱩᱭᱩᱜᱼᱟ᱾ ᱱᱤᱛᱚᱜ ᱚᱠᱛᱚ ᱥᱮᱴᱮᱨ ᱟᱠᱟᱱᱟ, ᱜᱚᱴᱟ ᱫᱤᱥᱚᱢ ᱡᱟᱠᱟᱛ ᱨᱮ, ᱜᱚᱴᱟ ᱫᱷᱟᱹᱨᱛᱤ ᱡᱟᱠᱟᱛ ᱨᱮ ᱥᱟᱱᱛᱟᱲ ᱡᱟᱹᱛ ᱤᱫᱤ ᱠᱟᱛᱮ ᱱᱟᱣᱟ ᱠᱟᱨᱛᱮ ᱢᱤᱫᱴᱮᱱ ᱟᱸᱫᱳᱲ ᱛᱮᱭᱟᱨ ᱟᱠᱟᱱᱟ᱾ ᱡᱟᱦᱟᱸ ᱦᱤᱞᱳᱜ ᱟᱵᱚᱨᱮᱱ ᱨᱟᱥᱴᱨᱚᱯᱚᱛᱤ, ᱟᱵᱚᱨᱮᱱ ᱯᱨᱚᱫᱷᱟᱱ ᱢᱚᱱᱛᱨᱤ ᱥᱟᱱᱛᱟᱲᱤ ᱯᱟᱹᱨᱥᱤ ᱚᱞᱪᱤᱠᱤ ᱟᱠᱷᱚᱨ ᱛᱮ 30 ᱡᱩᱱ ᱨᱮ ᱴᱩᱭᱤᱴ ᱛᱟᱞᱟᱛᱮ ᱢᱤᱫᱴᱮᱱ ᱥᱩᱵᱷᱮᱪᱪᱷᱟ ᱵᱟᱨᱛᱟ ᱠᱤᱱ ᱮᱢ ᱠᱮᱫᱟ, ᱜᱚᱴᱟ ᱫᱷᱟᱹᱨᱛᱤ ᱨᱮᱱ ᱦᱚᱲ ᱠᱚ ᱛᱷᱟᱨᱛᱷᱟᱨᱟᱣ ᱩᱛᱟᱹᱨ ᱮᱱᱟ᱾ ᱱᱚᱣᱟ ᱫᱚ ᱟᱵᱟᱨ ᱪᱮᱫ ᱠᱟᱱᱟ? ᱩᱱᱠᱷᱟᱱ ᱜᱮ ᱩᱱᱠᱩ ᱠᱚ ᱵᱟᱲᱟᱭ ᱠᱮᱫᱟ ᱡᱮ ᱱᱚᱣᱟ ᱫᱚ ᱥᱟᱱᱛᱟᱲᱤ ᱯᱟᱹᱨᱥᱤ ᱨᱮᱱᱟᱜ ᱚᱞ ᱠᱟᱱᱟ, ᱱᱚᱣᱟ ᱫᱚ ᱥᱟᱱᱛᱟᱲᱤ ᱯᱟᱹᱨᱥᱤ ᱚᱞ ᱟᱠᱟᱱᱟ, ᱚᱞᱪᱤᱠᱤ ᱟᱠᱷᱚᱨ ᱛᱮ ᱚᱞ ᱟᱠᱟᱱᱟ᱾ ᱵᱷᱟᱨᱚᱛ ᱫᱤᱥᱚᱢ ᱨᱮ ᱡᱟᱦᱟᱸᱭᱟᱜ ᱟᱭᱳ ᱟᱲᱟᱝ ᱠᱟᱱᱟ ᱥᱟᱱᱛᱟᱲᱤ, ᱩᱱᱤ ᱛᱮᱦᱮᱧ ᱵᱷᱟᱨᱚᱛ ᱨᱮᱱ ᱯᱨᱮᱥᱤᱰᱮᱱᱴ ᱠᱟᱱᱟᱭ᱾ ᱛᱚ ᱱᱚᱝᱠᱟ ᱞᱮᱠᱟ ᱠᱟᱛᱮ ᱫᱤᱥᱚᱢ ᱡᱟᱠᱟᱛ, ᱫᱷᱟᱹᱨᱛᱤ ᱡᱟᱠᱟᱛ ᱨᱮ ᱟᱵᱚᱣᱟᱜ ᱩᱯᱨᱩᱢ ᱯᱟᱥᱱᱟᱣ ᱨᱮᱱᱟᱜ ᱢᱤᱫᱴᱮᱱ ᱟᱹᱰᱤ ᱢᱟᱨᱟᱝ ᱥᱩᱡᱳᱜᱽ ᱢᱮᱱᱟᱜ ᱛᱟᱵᱚᱱᱟ᱾ ᱟᱨ ᱱᱚᱣᱟ ᱩᱯᱨᱩᱢ ᱯᱟᱥᱱᱟᱣ ᱨᱮ ᱡᱷᱚᱛᱚ ᱠᱷᱚᱱ ᱢᱟᱨᱟᱝ ᱡᱟᱦᱟᱸᱭᱟᱜ ᱵᱷᱩᱢᱤᱠᱟ ᱦᱩᱭᱩᱜ ᱠᱟᱱᱟ, ᱩᱱᱤ ᱫᱚ ᱦᱩᱭᱩᱜ ᱠᱟᱱᱟᱭ ᱚᱱᱚᱞᱤᱭᱟᱹ᱾ ᱚᱱᱚᱞᱤᱭᱟᱹ ᱜᱮᱭ ᱫᱟᱲᱮᱭᱟᱜᱼᱟ ᱢᱤᱫᱴᱮᱱ ᱥᱟᱶᱦᱮᱫ, ᱟᱵᱚᱣᱟᱜ ᱡᱟᱦᱟᱸ ᱥᱟᱱᱛᱟᱲᱤ ᱥᱟᱶᱦᱮᱫ, ᱱᱚᱣᱟ ᱫᱤᱥᱚᱢ ᱡᱟᱠᱟᱛ ᱨᱮ ᱥᱟᱵ ᱨᱟᱠᱟᱵ ᱨᱮᱱᱟᱜ, ᱚᱱᱟ ᱥᱟᱶ ᱥᱟᱶᱛᱮ ᱫᱷᱟᱹᱨᱛᱤ ᱡᱟᱠᱟᱛ ᱨᱮᱱᱟᱜ ᱥᱟᱶᱦᱮᱫ ᱦᱚᱸ ᱱᱚᱰᱮ ᱟᱵᱚ ᱛᱟᱞᱟᱨᱮ ᱟᱹᱜᱩ ᱨᱮᱱᱟᱜ᱾ ᱛᱚ ᱱᱚᱣᱟ ᱛᱚᱨᱡᱚᱢᱟ ᱥᱮ ᱴᱨᱟᱱᱥᱞᱮᱥᱚᱱ, ᱱᱚᱣᱟ ᱫᱚ ᱪᱮᱫ ᱠᱟᱱᱟ? ᱱᱚᱣᱟ ᱛᱚᱨᱡᱚᱢᱟ ᱫᱚ ᱦᱩᱭᱩᱜ ᱠᱟᱱᱟ ᱪᱮᱫ? ᱢᱤᱫᱴᱮᱱ ᱡᱟᱦᱟᱱ ᱯᱟᱹᱨᱥᱤ ᱛᱮ, ᱡᱟᱦᱟᱸ ᱟᱵᱚᱣᱟᱜ ᱟᱭᱳ ᱟᱲᱟᱝ ᱵᱟᱝ ᱠᱟᱱᱟ ᱥᱮ ᱡᱟᱦᱟᱸᱭ ᱮᱴᱟᱜ ᱦᱚᱲᱟᱜ ᱯᱟᱹᱨᱥᱤ ᱠᱟᱱᱟ, ᱚᱱᱟ ᱯᱟᱹᱨᱥᱤ ᱛᱮ ᱡᱟᱦᱟᱸ ᱚᱞᱚᱜ ᱠᱟᱱᱟ, ᱚᱱᱟᱜᱮ ᱟᱵᱚᱣᱟᱜ ᱯᱟᱹᱨᱥᱤ ᱛᱮ ᱚᱞ ᱩᱪᱟᱹᱲ᱾ ᱢᱮᱱᱠᱷᱟᱱ ᱚᱞ ᱩᱪᱟᱹᱲ ᱥᱩᱢᱩᱝ ᱦᱚᱸ ᱵᱟᱝ, ᱱᱚᱰᱮ ᱟᱨᱚ ᱵᱮᱥ ᱠᱤᱪᱷᱩ ᱡᱤᱱᱤᱥ ᱱᱚᱰᱮ ᱠᱷᱮᱭᱟᱞ ᱫᱚᱦᱚᱭ ᱦᱩᱭᱩᱜᱼᱟ᱾ ᱡᱮᱞᱮᱠᱟ ᱡᱟᱦᱟᱸ ᱠᱚ ᱞᱟᱹᱭᱫᱟ ᱡᱮ ᱯᱟᱹᱨᱥᱤ ᱟᱹᱨᱩ ᱥᱮ ᱵᱷᱟᱥᱟᱱᱛᱚᱨ, ᱵᱟᱝᱞᱟ ᱛᱮᱠᱚ ᱞᱟᱹᱭᱟ ᱵᱷᱟᱥᱟᱱᱛᱚᱨ, ᱟᱹᱰᱤ ᱡᱚᱠᱷᱮᱡ ᱱᱚᱣᱟ ᱨᱮᱱᱟᱜ ᱥᱟᱱᱛᱟᱲᱤ ᱠᱚ ᱵᱮᱣᱦᱟᱨ ᱮᱫᱟ ᱯᱟᱹᱨᱥᱤ ᱟᱹᱨᱩ᱾ ᱢᱮᱱᱠᱷᱟᱱ ᱯᱟᱹᱨᱥᱤ ᱟᱹᱨᱩ ᱱᱚᱣᱟ ᱫᱚ ᱦᱩᱭᱩᱜ ᱠᱟᱱᱟ ᱡᱮ ᱮᱴᱟᱜ ᱯᱟᱹᱨᱥᱤ ᱛᱮ ᱡᱟᱦᱟᱸ ᱞᱮᱠᱟ ᱚᱞ ᱟᱠᱟᱱᱟ, ᱚᱱᱟᱜᱮ ᱥᱟᱱᱛᱟᱲᱤ ᱛᱮ ᱦᱩᱵᱩᱦᱩ ᱚᱞ ᱩᱪᱟᱹᱲ, ᱢᱮᱱᱢᱮ ᱣᱟᱨᱰ ᱴᱩ ᱣᱟᱨᱰ ᱴᱨᱟᱱᱥᱞᱮᱥᱚᱱ᱾ ᱢᱮᱱᱠᱷᱟᱱ ᱱᱚᱣᱟ ᱨᱮᱫᱚ ᱟᱹᱰᱤ ᱡᱚᱠᱷᱮᱡ ᱢᱟᱱᱮ ᱠᱚ ᱟᱹᱰᱤ ᱴᱷᱤᱠ ᱥᱟᱺᱦᱤᱡ ᱫᱚ ᱵᱟᱝ ᱨᱟᱠᱟᱵᱼᱟ᱾ ᱢᱤᱫᱴᱟᱝ ᱫᱟᱹᱭᱠᱟᱹ ᱮᱢ ᱞᱮᱠᱷᱟᱱ ᱜᱮ ᱵᱩᱡᱷᱟᱹᱜᱼᱟ ᱡᱮ ᱜᱚᱨᱩᱴᱤ ᱢᱟᱴᱷᱮ ᱵᱚᱥᱮ ᱟᱪᱷᱮ, ᱰᱟᱹᱝᱨᱤ ᱫᱚ ᱰᱟᱹᱦᱤ ᱨᱮᱭ ᱫᱩᱲᱩᱵ ᱟᱠᱟᱱᱟ᱾ ᱯᱟᱠᱷᱤᱴᱤ ᱜᱟᱪᱷᱮ ᱵᱚᱥᱮ ᱟᱪᱷᱮ, ᱪᱮᱬᱮ ᱫᱚ ᱫᱟᱨᱮ ᱨᱮᱭ ᱫᱩᱲᱩᱵ ᱟᱠᱟᱱᱟ᱾ ᱦᱚᱸᱜᱼᱚ ᱱᱟ ᱦᱩᱭᱩᱜ ᱠᱟᱱᱟ ᱯᱟᱹᱨᱥᱤ ᱟᱹᱨᱩ ᱥᱮ ᱣᱟᱨᱰ ᱴᱩ ᱣᱟᱨᱰ ᱴᱨᱟᱱᱥᱞᱮᱥᱚᱱ᱾ ᱛᱚ ᱱᱚᱣᱟ ᱫᱚ ᱯᱟᱹᱨᱥᱤ ᱟᱹᱨᱩ ᱱᱚᱝᱠᱟ ᱫᱚ ᱵᱟᱝ, ᱱᱚᱝᱠᱟ ᱫᱚ ᱦᱩᱭᱩᱜ ᱩᱪᱤᱛ ᱫᱚ ᱵᱟᱝ ᱠᱟᱱᱟ᱾ ᱡᱟᱦᱟᱸᱭ ᱴᱨᱟᱱᱥᱞᱮᱴᱚᱨ ᱠᱟᱱᱟᱭ, ᱡᱟᱦᱟᱸᱭ ᱛᱚᱨᱡᱚᱢᱟᱭᱮᱫᱟᱭ, ᱩᱱᱤ ᱫᱤᱥᱟᱹᱭ ᱦᱩᱭᱩᱜ ᱛᱟᱭᱟ ᱡᱮ ᱡᱟᱦᱟᱸ ᱯᱟᱹᱨᱥᱤ ᱛᱮ ᱛᱚᱨᱡᱚᱢᱟᱭᱮᱫᱟᱭ, ᱚᱱᱟ ᱯᱟᱹᱨᱥᱤ ᱨᱮᱱᱟᱜ ᱡᱟᱦᱟᱸ ᱵᱳᱭᱥᱤᱥᱴᱚ, ᱡᱟᱦᱟᱸ ᱜᱩᱱ ᱢᱮᱱᱟᱜᱼᱟ, ᱚᱱᱟ ᱨᱮᱱᱟᱜ ᱡᱟᱦᱟᱸ ᱥᱚᱵᱫᱚ ᱵᱷᱟᱱᱰᱟᱨ ᱢᱮᱱᱟᱜᱼᱟ, ᱚᱱᱟ ᱵᱟᱵᱚᱫ ᱛᱮ ᱡᱚᱛᱷᱮᱥᱴᱚ ᱜᱮᱭᱟᱱ ᱛᱟᱦᱮᱸ ᱫᱚᱨᱠᱟᱨ᱾ ᱵᱟᱝᱠᱷᱟᱱ ᱫᱚ ᱩᱱᱤ ᱦᱚᱸᱭ ᱛᱚᱨᱡᱚᱢᱟᱭᱟ ᱡᱮ ᱪᱮᱬᱮ ᱫᱚ ᱫᱟᱨᱮ ᱨᱮᱭ ᱫᱩᱲᱩᱵ ᱟᱠᱟᱱᱟ᱾ ᱢᱮᱱᱠᱷᱟᱱ ᱛᱚᱨᱡᱚᱢᱟ ᱡᱟᱦᱟᱸ ᱟᱵᱚ ᱵᱚᱱ ᱞᱟᱹᱭᱫᱟ, ᱚᱱᱟ ᱫᱚ ᱦᱩᱭᱱᱟ ᱯᱟᱹᱨᱥᱤ ᱟᱹᱨᱩ᱾ ᱢᱮᱱᱠᱷᱟᱱ ᱛᱚᱨᱡᱚᱢᱟ ᱫᱚ ᱪᱮᱫ ᱠᱟᱱᱟ? ᱡᱩᱫᱤ ᱵᱟᱝᱞᱟ ᱛᱮ ᱚᱞᱚᱜᱼᱟ ᱡᱮ ᱯᱟᱠᱷᱤᱴᱤ ᱜᱟᱪᱷᱮ ᱵᱚᱥᱮ ᱟᱪᱷᱮ, ᱡᱟᱦᱟᱸᱭ ᱛᱚᱨᱡᱚᱢᱟᱭᱮᱫᱟᱭ ᱩᱱᱤ ᱫᱚᱭ ᱞᱟᱹᱭᱟ ᱪᱮᱬᱮ ᱫᱚ ᱫᱟᱨᱮ ᱨᱮᱭ ᱟᱵ ᱟᱠᱟᱱᱟ᱾ ᱚᱱᱟ ᱦᱩᱭᱩᱜ ᱠᱟᱱᱟ ᱥᱚᱴᱷᱤᱠ ᱴᱨᱟᱱᱥᱞᱮᱥᱚᱱ ᱥᱮ ᱥᱚᱴᱷᱤᱠ ᱛᱚᱨᱡᱚᱢᱟ᱾ ᱛᱚ ᱱᱚᱝᱠᱟ ᱞᱮᱠᱟᱱᱟᱜ ᱟᱹᱰᱤ ᱜᱟᱱ ᱢᱟᱱᱮ ᱜᱩᱱ ᱠᱚ ᱢᱮᱱᱟᱜᱼᱟ, ᱟᱹᱰᱤ ᱜᱟᱱ ᱱᱚᱝᱠᱟᱱᱟᱜ ᱡᱟᱭᱜᱟ ᱢᱮᱱᱟᱜᱼᱟ ᱡᱟᱦᱟᱸ ᱡᱟᱭᱜᱟ ᱨᱮ ᱡᱟᱦᱟᱸᱭ ᱛᱚᱨᱡᱚᱢᱟᱭᱤᱡ ᱠᱟᱱᱟᱭ ᱩᱱᱤ ᱫᱚ ᱟᱡ ᱞᱮᱠᱟ ᱠᱟᱛᱮ ᱚᱱᱟ ᱠᱤᱪᱷᱩᱴᱟᱭ ᱚᱫᱚᱞ ᱵᱚᱫᱚᱞᱟ, ᱢᱮᱱᱠᱷᱟᱱ ᱚᱱᱟ ᱨᱮᱱᱟᱜ ᱡᱟᱦᱟᱸ ᱡᱚᱥ, ᱚᱱᱟ ᱨᱮᱱᱟᱜ ᱡᱟᱦᱟᱸ ᱢᱮᱱᱮᱛ, ᱱᱚᱣᱟ ᱫᱚ ᱠᱤᱱᱛᱩ ᱵᱟᱝ ᱵᱚᱫᱚᱞᱚᱜᱼᱟ᱾ ᱢᱮᱱᱢᱮ ᱡᱟᱦᱟᱸ ᱴᱟᱨᱜᱮᱴ ᱞᱮᱝᱜᱩᱭᱮᱡᱽ ᱠᱟᱱᱟ, ᱡᱟᱦᱟᱸ ᱨᱮ ᱩᱱᱤ ᱛᱚᱨᱡᱚᱢᱟᱭᱮᱫᱟᱭ, ᱚᱱᱟ ᱯᱟᱹᱨᱥᱤ ᱨᱮᱱ ᱦᱚᱲ ᱟᱹᱰᱤ ᱱᱟᱯᱟᱭ ᱛᱮ ᱱᱚᱣᱟ ᱠᱚ ᱵᱩᱡᱷᱟᱹᱣ ᱫᱟᱲᱮᱭᱟᱜᱼᱟ᱾ ᱱᱚᱣᱟ ᱜᱮ ᱦᱩᱭᱩᱜ ᱠᱟᱱᱟ ᱛᱚᱨᱡᱚᱢᱟ᱾ ᱛᱚ ᱱᱚᱣᱟ ᱛᱚᱨᱡᱚᱢᱟ ᱨᱮ ᱵᱟᱨᱭᱟ ᱡᱤᱱᱤᱥ ᱛᱟᱦᱮᱱᱟ, ᱢᱤᱫᱴᱮᱱ ᱫᱚ ᱦᱩᱭᱩᱜ ᱠᱟᱱᱟ ᱥᱳᱨᱥ ᱞᱮᱝᱜᱩᱭᱮᱡᱽ ᱟᱨ ᱢᱤᱫᱴᱮᱱ ᱫᱚ ᱦᱩᱭᱩᱜ ᱠᱟᱱᱟ ᱴᱟᱨᱜᱮᱴ ᱞᱮᱝᱜᱩᱭᱮᱡᱽ᱾ ᱢᱮᱱᱢᱮ ᱯᱷᱮᱰᱟᱛ ᱯᱟᱹᱨᱥᱤ ᱟᱨ ᱢᱤᱫᱴᱮᱱ ᱫᱚ ᱦᱩᱭᱩᱜ ᱠᱟᱱᱟ ᱡᱚᱥ ᱯᱟᱹᱨᱥᱤ᱾ ᱛᱚ ᱱᱚᱣᱟ ᱡᱚᱥ ᱯᱟᱹᱨᱥᱤ ᱟᱨ ᱯᱷᱮᱰᱟᱛ ᱯᱟᱹᱨᱥᱤ, ᱱᱚᱣᱟ ᱫᱚ ᱞᱟᱦᱟᱛᱮ ᱡᱟᱦᱟᱸ ᱞᱮᱠᱟᱧ ᱞᱟᱹᱭ ᱠᱮᱫᱟ, ᱵᱟᱨ ᱞᱮᱠᱟ ᱜᱮ ᱦᱩᱭ ᱫᱟᱲᱮᱭᱟᱜᱼᱟ᱾ ᱢᱤᱫᱴᱮᱱ ᱦᱩᱭ ᱫᱟᱲᱮᱭᱟᱜᱼᱟ ᱤᱝᱨᱮᱡᱤ ᱠᱷᱚᱱᱟᱜ ᱥᱟᱱᱛᱟᱲᱤ ᱨᱮ, ᱤᱝᱨᱮᱡᱤ ᱦᱩᱭᱩᱜ ᱠᱟᱱᱟ ᱥᱳᱨᱥ ᱞᱮᱝᱜᱩᱭᱮᱡᱽ ᱟᱨ ᱥᱟᱱᱛᱟᱲᱤ ᱦᱩᱭᱩᱜ ᱠᱟᱱᱟ ᱱᱚᱰᱮ ᱴᱟᱨᱜᱮᱴ ᱞᱮᱝᱜᱩᱭᱮᱡᱽ᱾ ᱚᱱᱠᱟ ᱜᱮ ᱦᱩᱭ ᱫᱟᱲᱮᱭᱟᱜᱼᱟ ᱥᱟᱱᱛᱟᱲᱤ ᱫᱚ ᱦᱩᱭᱩᱜᱼᱟ ᱥᱳᱨᱥ ᱞᱮᱝᱜᱩᱭᱮᱡᱽ, ᱤᱝᱨᱮᱡᱤ ᱫᱚ ᱦᱩᱭ ᱫᱟᱲᱮᱭᱟᱜᱼᱟ ᱴᱟᱨᱜᱮᱴ ᱞᱮᱝᱜᱩᱭᱮᱡᱽ᱾ ᱢᱟᱱᱢᱮ ᱡᱟᱛᱮ ᱤᱝᱨᱮᱡᱤ ᱨᱮ ᱟᱵᱚᱣᱟᱜ ᱯᱟᱹᱨᱥᱤ ᱵᱚᱱ ᱛᱚᱨᱡᱚᱢᱟᱭᱟ, ᱛᱚ ᱱᱚᱝᱠᱟ ᱞᱮᱠᱟ ᱫᱮᱱᱮ ᱵᱟᱱᱟᱨ ᱯᱟᱦᱴᱟ ᱜᱮ ᱦᱩᱭ ᱫᱟᱲᱮᱭᱟᱜᱼᱟ᱾ ᱮᱠᱮᱱ ᱤᱝᱨᱮᱡᱤ ᱥᱩᱢᱩᱝ ᱫᱚ ᱵᱟᱝ, ᱮᱴᱟᱜ ᱮᱴᱟᱜ ᱡᱟᱦᱟᱸ ᱛᱤᱱᱟᱹᱜ ᱜᱮ ᱯᱟᱹᱨᱥᱤ ᱢᱮᱱᱟᱜᱼᱟ, ᱚᱱᱟ ᱯᱟᱹᱨᱥᱤ ᱠᱷᱚᱱᱟᱜ ᱦᱚᱸ ᱦᱤᱡᱩᱜᱼᱟ᱾ ᱱᱤᱛ ᱦᱟᱹᱵᱤᱡ ᱛᱮ ᱟᱵᱚᱣᱟᱜ ᱥᱟᱱᱛᱟᱲᱤ ᱛᱮ ᱤᱧᱤᱧ ᱧᱮᱞᱮᱫ ᱛᱟᱦᱮᱱᱟ, ᱢᱚᱴᱟᱢᱩᱴᱤ 100 ᱠᱷᱚᱱᱟᱜ ᱫᱚ ᱠᱚᱢ ᱜᱮ᱾ ᱟᱵᱚᱣᱟᱜ ᱛᱚᱨᱡᱚᱢᱟ ᱨᱮᱱᱟᱜ ᱡᱩᱫᱤ ᱱᱟᱜᱟᱢ ᱵᱚᱱ ᱧᱮᱞᱟ, ᱤᱧᱟᱹᱜ ᱯᱟᱸᱡᱟ ᱞᱮᱠᱟᱛᱮ ᱯᱨᱟᱭ 80ᱴᱤ ᱞᱮᱠᱟ ᱤᱧᱤᱧ ᱧᱟᱢ ᱟᱠᱟᱫᱟ 2022 ᱥᱟᱞ ᱦᱟᱹᱵᱤᱡ ᱛᱮ, ᱡᱟᱦᱟᱸ ᱞᱤᱥᱴ ᱤᱧ ᱠᱟᱞᱮᱠᱥᱚᱱ ᱞᱮᱫᱟ, 80ᱴᱤ ᱞᱮᱠᱟ ᱱᱚᱝᱠᱟᱱᱟᱜ ᱯᱩᱛᱷᱤᱧ ᱯᱟᱸᱡᱟ ᱧᱟᱢ ᱟᱠᱟᱫᱟ᱾ ᱦᱚᱭᱛᱳ ᱟᱨᱚ ᱢᱮᱱᱟᱜ ᱜᱮᱭᱟ, ᱢᱮᱱᱠᱷᱟᱱ ᱱᱚᱣᱟ ᱫᱚ ᱟᱵᱚ ᱞᱟᱹᱜᱤᱫ ᱛᱮᱫᱚ ᱩᱱᱟᱹᱜ ᱱᱟᱯᱟᱭ ᱫᱚ ᱵᱟᱝ ᱠᱟᱱᱟ, ᱟᱨᱦᱚᱸ ᱡᱟᱹᱥᱛᱤ ᱫᱚᱨᱠᱟᱨ ᱠᱟᱱᱟ᱾ ᱟᱨ ᱱᱚᱣᱟ ᱨᱮ ᱟᱵᱚ ᱡᱟᱹᱥᱛᱤ ᱫᱤᱥᱟᱹ ᱫᱚᱦᱚᱭ ᱦᱩᱭᱩᱜ ᱛᱟᱵᱚᱱᱟ ᱡᱮ ᱡᱟᱦᱟᱸ ᱠᱚ ᱟᱵᱚ ᱵᱟᱝ ᱵᱚᱱ ᱵᱟᱲᱟᱭᱟ, ᱡᱟᱦᱟᱸ ᱯᱟᱹᱨᱥᱤ, ᱡᱮᱞᱮᱠᱟ ᱟᱵᱚᱨᱮᱱ ᱥᱟᱸᱜᱮ ᱦᱚᱲ ᱵᱟᱝ ᱠᱚ ᱵᱟᱲᱟᱭᱟ, ᱡᱮᱞᱮᱠᱟ ᱤᱝᱨᱮᱡᱤ ᱦᱩᱭ ᱫᱟᱲᱮᱭᱟᱜᱼᱟ ᱥᱮ ᱮᱴᱟᱜ ᱮᱴᱟᱜ ᱤᱭᱩᱨᱳᱯ, ᱟᱯᱷᱨᱤᱠᱟ ᱨᱮᱱᱟᱜ ᱯᱟᱹᱨᱥᱤ ᱦᱩᱭ ᱫᱟᱲᱮᱭᱟᱜᱼᱟ᱾ ᱛᱚ ᱚᱱᱟ ᱠᱚ ᱯᱟᱹᱨᱥᱤ ᱨᱮᱱᱟᱜ ᱥᱟᱶᱦᱮᱫ ᱡᱟᱦᱟᱸ ᱫᱚ ᱟᱹᱰᱤ ᱠᱤᱥᱟᱹᱬ ᱜᱮᱭᱟ, ᱟᱹᱰᱤ ᱢᱟᱨᱮ ᱜᱮᱭᱟ, ᱥᱮ ᱩᱱᱠᱩ ᱟᱹᱰᱤ ᱮᱰᱵᱷᱟᱱᱥ ᱞᱮᱵᱮᱞ ᱨᱮᱭᱟᱜ ᱠᱚ ᱩᱭᱦᱟᱹᱨ ᱵᱷᱟᱵᱽᱱᱟᱭᱮᱫᱟ, ᱛᱚ ᱩᱱᱠᱩᱣᱟᱜ ᱩᱭᱦᱟᱹᱨ ᱵᱷᱟᱵᱽᱱᱟ, ᱩᱱᱠᱩᱣᱟᱜ ᱥᱟᱶᱦᱮᱫ ᱜᱚᱲᱦᱚᱱ ᱚᱠᱟ ᱞᱮᱠᱟ ᱠᱟᱱᱟ, ᱚᱱᱟ ᱠᱚ ᱟᱵᱚᱣᱟᱜ ᱯᱟᱹᱨᱥᱤ ᱨᱮᱵᱚᱱ ᱟᱹᱜᱩ ᱞᱮᱠᱷᱟᱱ ᱟᱵᱚᱣᱟᱜ ᱯᱟᱹᱨᱥᱤ ᱟᱹᱰᱤ ᱠᱤᱥᱟᱹᱬᱚᱜᱼᱟ ᱟᱨ ᱟᱹᱰᱤ ᱱᱟᱯᱟᱭ ᱦᱩᱭᱩᱜᱼᱟ᱾ ᱢᱮᱱᱠᱷᱟᱱ ᱱᱤᱛ ᱦᱟᱹᱵᱤᱡ ᱛᱮ ᱡᱟᱦᱟᱸ ᱛᱚᱨᱡᱚᱢᱟ ᱨᱮᱱᱟᱜ ᱱᱟᱜᱟᱢ ᱤᱧ ᱴᱷᱮᱱ ᱢᱮᱱᱟᱜᱼᱟ, ᱱᱚᱣᱟ ᱨᱮ ᱧᱮᱞᱚᱜ ᱠᱟᱱᱟ ᱡᱟᱹᱥᱛᱤ ᱯᱩᱛᱷᱤ ᱜᱮ ᱦᱚᱭ ᱵᱟᱝᱞᱟ ᱠᱷᱚᱱᱟᱜ ᱥᱟᱱᱛᱟᱲᱤ ᱛᱚᱨᱡᱚᱢᱟᱜ ᱠᱟᱱᱟ, ᱠᱤᱝᱵᱟ ᱦᱤᱱᱫᱤ ᱠᱷᱚᱱᱟᱜ, ᱠᱤᱝᱵᱟ ᱩᱲᱤᱭᱟᱹ ᱠᱷᱚᱱᱟᱜ᱾ ᱢᱮᱱᱫᱚ ᱡᱟᱦᱟᱸ ᱯᱚᱱᱚᱛ ᱠᱚᱨᱮ ᱟᱵᱚ ᱢᱮᱱᱟᱜ ᱵᱚᱱᱟ, ᱚᱱᱟ ᱯᱚᱱᱚᱛ ᱨᱮᱱᱟᱜ ᱯᱟᱹᱨᱥᱤ ᱠᱷᱚᱱ ᱟᱵᱚᱣᱟᱜ ᱯᱟᱹᱨᱥᱤ ᱛᱮ ᱛᱚᱨᱡᱚᱢᱟᱜ ᱠᱟᱱᱟ᱾ ᱢᱮᱱᱠᱷᱟᱱ ᱡᱟᱦᱟᱸᱭ ᱯᱚᱪᱷᱤᱢ ᱵᱟᱝᱞᱟ ᱨᱮ ᱢᱮᱱᱟᱭᱟ, ᱡᱩᱫᱤ ᱢᱤᱫᱴᱟᱝ ᱯᱩᱛᱷᱤ ᱵᱟᱝᱞᱟ ᱠᱷᱚᱱᱟᱜ ᱥᱟᱱᱛᱟᱲᱤ ᱛᱮ ᱛᱚᱨᱡᱚᱢᱟᱜᱼᱟ, ᱚᱱᱟ ᱢᱟ ᱡᱷᱚᱛᱚ ᱦᱚᱲ ᱠᱚ ᱯᱟᱲᱦᱟᱣ ᱫᱟᱲᱮᱭᱟᱜᱼᱟ ᱵᱟᱝᱞᱟ ᱛᱮ, ᱢᱮᱱᱠᱷᱟᱱ ᱚᱱᱟ ᱨᱮᱱᱟᱜ ᱩᱱᱟᱹᱜ ᱞᱟᱹᱠᱛᱤ ᱵᱟᱹᱱᱩᱜ ᱟᱠᱟᱫᱟ᱾ ᱦᱚᱭᱛᱳ ᱮᱴᱟᱜ ᱮᱴᱟᱜ ᱯᱚᱱᱚᱛ ᱨᱮᱱ ᱞᱟᱹᱜᱤᱫ ᱫᱚ ᱞᱟᱹᱠᱛᱤ ᱢᱮᱱᱟᱜᱼᱟ, ᱢᱮᱱᱠᱷᱟᱱ ᱡᱟᱹᱥᱛᱤ ᱞᱟᱹᱠᱛᱤ ᱚᱠᱟ ᱠᱟᱱᱟ? ᱡᱟᱦᱟᱸ ᱫᱚ ᱫᱷᱟᱹᱨᱛᱤ ᱡᱟᱠᱟᱛ ᱨᱮᱱᱟᱜ ᱥᱚᱨᱮᱥ ᱯᱟᱹᱨᱥᱤ ᱠᱟᱱᱟ, ᱡᱟᱦᱟᱸ ᱫᱷᱟᱹᱨᱛᱤ ᱡᱟᱠᱟᱛ ᱨᱮᱱᱟᱜ ᱥᱚᱨᱮᱥ ᱥᱟᱶᱦᱮᱫ ᱠᱟᱱᱟ, ᱩᱱᱠᱩ ᱚᱠᱟ ᱞᱮᱠᱟ ᱠᱚ ᱩᱭᱦᱟᱹᱨ ᱮᱫᱟ, ᱚᱱᱟ ᱠᱚ ᱟᱵᱚᱣᱟᱜ ᱯᱟᱹᱨᱥᱤ ᱨᱮᱵᱚᱱ ᱚᱞ ᱩᱪᱟᱹᱲᱟ᱾ ᱚᱱᱟ ᱥᱟᱶ ᱥᱟᱶᱛᱮ ᱟᱵᱚᱣᱟᱜ ᱚᱞ ᱠᱚᱦᱚᱸ ᱫᱷᱟᱹᱨᱛᱤ ᱨᱮᱱᱟᱜ ᱯᱟᱹᱨᱥᱤ ᱥᱟᱶ ᱥᱟᱶᱛᱮ ᱵᱷᱟᱨᱚᱛᱤᱭᱚ ᱯᱟᱹᱨᱥᱤ ᱨᱮᱦᱚᱸ ᱵᱚᱱ ᱚᱞ ᱩᱪᱟᱹᱲᱟ᱾ ᱛᱚᱵᱮ ᱟᱹᱱᱤᱡ ᱜᱮ ᱟᱵᱚᱣᱟᱜ ᱡᱟᱦᱟᱸ ᱡᱚᱥ, ᱟᱵᱚᱣᱟᱜ ᱩᱯᱨᱩᱢ ᱫᱤᱥᱚᱢ ᱡᱟᱠᱟᱛ ᱨᱮ, ᱫᱷᱟᱹᱨᱛᱤ ᱡᱟᱠᱟᱛ ᱨᱮᱵᱚᱱ ᱥᱟᱵ ᱨᱟᱠᱟᱵ ᱫᱟᱲᱮᱭᱟᱜᱼᱟ, ᱚᱱᱟ ᱵᱚᱱ ᱯᱩᱨᱟᱹᱣ ᱫᱟᱲᱮᱭᱟᱜᱼᱟ᱾ ᱱᱚᱣᱟ ᱛᱚᱨᱡᱚᱢᱟ ᱨᱮᱭᱟᱜ ᱪᱮᱫ ᱞᱟᱹᱠᱛᱤ ᱢᱮᱱᱟᱜᱼᱟ? ᱱᱚᱣᱟ ᱨᱮᱱᱟᱜ ᱞᱟᱹᱠᱛᱤ ᱫᱚ ᱦᱩᱭᱩᱜ ᱠᱟᱱᱟ ᱟᱵᱚᱣᱟᱜ ᱥᱟᱶᱦᱮᱫ ᱢᱩᱨᱟᱹᱭ ᱵᱟᱹᱲᱛᱤ ᱫᱟᱲᱮᱭᱟᱜᱼᱟ, ᱟᱨ ᱛᱚᱨᱡᱚᱢᱟ ᱛᱟᱞᱟᱛᱮ ᱟᱵᱚᱣᱟᱜ ᱞᱟᱠᱪᱟᱨ, ᱥᱟᱶᱦᱮᱫ, ᱠᱟᱹᱨᱤ ᱡᱮᱜᱮᱛ ᱥᱮ ᱫᱤᱥᱚᱢ ᱡᱟᱠᱟᱛ ᱨᱮᱵᱚᱱ ᱯᱟᱥᱱᱟᱣ ᱫᱟᱲᱮᱭᱟᱜᱼᱟ᱾ ᱛᱚᱨᱡᱚᱢᱟ ᱛᱟᱞᱟᱛᱮ ᱡᱮᱜᱮᱛ ᱨᱮᱭᱟᱜ ᱵᱷᱮᱜᱟᱨ ᱵᱷᱮᱜᱟᱨ ᱥᱟᱶᱦᱮᱫ ᱨᱮᱭᱟᱜ ᱟᱹᱠᱤᱞ ᱜᱮᱭᱟᱱ ᱟᱵᱚ ᱵᱚᱱ ᱧᱟᱢ ᱫᱟᱲᱮᱭᱟᱜᱼᱟ, ᱟᱨ ᱢᱟᱹᱱᱢᱤ ᱠᱚ ᱜᱮᱭᱟᱱ ᱟᱨᱡᱟᱣ ᱨᱮᱱᱟᱜ ᱫᱟᱣ ᱦᱚᱸᱵᱚᱱ ᱧᱟᱢ ᱦᱚᱪᱚ ᱫᱟᱲᱮᱭᱟᱠᱚᱣᱟ᱾ ᱛᱚᱨᱡᱚᱢᱟ ᱛᱟᱞᱟᱛᱮ ᱡᱮᱜᱮᱛ ᱨᱮᱱ ᱢᱟᱹᱱᱢᱤ ᱠᱚ ᱛᱟᱞᱟᱨᱮ ᱱᱟᱯᱟᱭ ᱥᱟᱹᱜᱟᱹᱭ ᱛᱮᱭᱟᱨᱚᱜᱼᱟ᱾ ᱢᱮᱱᱢᱮ, ᱟᱵᱚᱣᱟᱜ ᱯᱟᱹᱨᱥᱤ ᱛᱮᱱᱟᱜ ᱚᱞ, ᱚᱱᱟ ᱡᱩᱫᱤ ᱮᱴᱟᱜ ᱯᱟᱹᱨᱥᱤ ᱛᱮ ᱛᱚᱨᱡᱚᱢᱟᱜᱼᱟ ᱫᱷᱟᱹᱨᱛᱤ ᱨᱮᱱᱟᱜ, ᱛᱟᱦᱞᱮ ᱩᱱᱠᱩ ᱦᱚᱸ ᱟᱵᱚ ᱵᱟᱵᱚᱫ ᱛᱮᱠᱚ ᱵᱟᱰᱟᱭ ᱫᱟᱲᱮᱭᱟᱜᱼᱟ᱾ ᱡᱮᱞᱮᱠᱟ ᱟᱯᱷᱨᱤᱠᱟ ᱨᱮᱭᱟᱜ ᱢᱤᱫᱴᱮᱱ ᱯᱩᱛᱷᱤ ᱢᱤᱫ ᱫᱷᱟᱣ ᱤᱧ ᱯᱟᱲᱦᱟᱣᱮᱫ ᱛᱟᱦᱮᱸᱱ, ᱟᱯᱷᱨᱤᱠᱟ ᱨᱮ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱩᱱᱠᱩ ᱟᱠᱚᱣᱟᱜ ᱡᱟᱦᱟᱸ ᱴᱨᱟᱭᱵᱮᱞ ᱞᱮᱝᱜᱩᱭᱮᱡᱽ ᱢᱮᱱᱟᱜ ᱛᱟᱠᱚᱣᱟ, ᱚᱱᱟ ᱛᱮᱢᱟ ᱟᱠᱚ ᱠᱚ ᱚᱞᱮᱫ ᱜᱮ᱾ ᱢᱮᱱᱠᱷᱟᱱ ᱩᱱᱠᱩ ᱠᱚ ᱪᱤᱠᱟᱹᱭᱟ, ᱚᱱᱟ ᱥᱟᱶᱦᱮᱫ ᱠᱚ ᱥᱚᱸᱜᱮ ᱥᱚᱸᱜᱮ ᱛᱮ ᱤᱝᱨᱮᱡᱤ ᱛᱮ ᱚᱱᱩᱵᱟᱫ ᱨᱮᱭᱟᱜ ᱠᱚ ᱠᱩᱨᱩᱢᱩᱴᱩᱭᱟ᱾ ᱛᱟᱦᱞᱮ ᱠᱷᱟᱱ ᱟᱠᱚᱣᱟᱜ ᱡᱟᱦᱟᱸ ᱥᱟᱶᱦᱮᱫ, ᱚᱱᱟ ᱫᱚ ᱤᱝᱨᱮᱡᱤ ᱛᱟᱞᱟᱛᱮ ᱜᱚᱴᱟ ᱫᱤᱥᱚᱢ ᱨᱮ ᱯᱟᱥᱱᱟᱜ ᱠᱟᱱᱟ, ᱜᱚᱴᱟ ᱫᱷᱟᱹᱨᱛᱤ ᱨᱮ ᱯᱟᱥᱱᱟᱜ ᱠᱟᱱᱟ᱾ ᱛᱚ ᱱᱚᱝᱠᱟ ᱦᱚᱸ ᱟᱵᱚ ᱠᱩᱨᱩᱢᱩᱴᱩ ᱦᱩᱭᱩᱜ ᱛᱟᱵᱚᱱᱟ᱾ ᱱᱤᱛ ᱦᱟᱹᱵᱤᱡ ᱛᱮ ᱟᱵᱚᱣᱟᱜ ᱡᱟᱦᱟᱸ ᱛᱤᱱᱟᱹᱜ ᱥᱚᱨᱮᱥ ᱛᱚᱨᱡᱚᱢᱟ ᱯᱩᱛᱷᱤ ᱠᱚ, ᱥᱮ ᱟᱵᱚᱣᱟᱜ ᱡᱟᱦᱟᱸ ᱥᱟᱦᱤᱛᱛᱚ ᱮᱠᱟᱰᱮᱢᱤ ᱯᱩᱨᱚᱥᱠᱟᱨᱮ ᱧᱟᱢ ᱟᱠᱟᱫᱟᱭ, ᱢᱮᱱᱢᱮ ᱡᱟᱦᱟᱸ ᱥᱚᱨᱮᱥ ᱥᱚᱨᱮᱥ ᱯᱩᱛᱷᱤ ᱠᱚ ᱢᱮᱱᱟᱜᱼᱟ, ᱚᱱᱟ ᱠᱚ ᱯᱩᱛᱷᱤ ᱮᱴᱟᱜ ᱵᱷᱟᱨᱚᱛᱤᱭᱚ ᱵᱷᱟᱥᱟ ᱥᱟᱶ ᱥᱟᱶᱛᱮ ᱵᱤᱥᱥᱚ ᱨᱮᱱᱟᱜ ᱵᱷᱟᱥᱟ ᱨᱮᱦᱚᱸ ᱛᱚᱨᱡᱚᱢᱟ ᱨᱮᱭᱟᱜ ᱞᱟᱹᱠᱛᱤ ᱢᱮᱱᱟᱜᱼᱟ᱾ ᱛᱚ ᱱᱚᱣᱟ ᱨᱮ ᱡᱟᱦᱟᱸᱭ ᱟᱵᱚᱨᱮᱱ ᱚᱱᱠᱟᱱ ᱚᱱᱚᱞᱤᱭᱟᱹ ᱠᱚ ᱢᱮᱱᱟᱜ ᱠᱚᱣᱟ, ᱡᱟᱦᱟᱸᱭ ᱚᱱᱟ ᱠᱚ ᱯᱟᱹᱨᱥᱤ ᱠᱚ ᱵᱟᱰᱟᱭᱟ, ᱚᱱᱟ ᱨᱮ ᱟᱵᱚ ᱛᱚᱨᱡᱚᱢᱟ ᱠᱟᱛᱮ, ᱛᱚᱨᱡᱚᱢᱟ ᱞᱟᱜᱟᱣ ᱵᱚᱱᱟ᱾ ᱟᱨ ᱛᱚᱨᱡᱚᱢᱟ ᱛᱟᱞᱟᱛᱮ ᱢᱚᱱᱮ ᱟᱨ ᱥᱤᱨᱡᱚᱱ ᱩᱱᱩᱭᱦᱟᱹᱨ ᱵᱷᱟᱵᱽᱱᱟ ᱠᱚ ᱨᱮᱭᱟᱜ ᱮᱯᱮᱢ ᱪᱟᱯᱟᱞ ᱦᱩᱭᱩᱜᱼᱟ᱾ ᱢᱮᱱᱢᱮ ᱡᱟᱦᱟᱸ ᱫᱷᱟᱹᱨᱛᱤ ᱡᱟᱠᱟᱛ ᱨᱮᱱ ᱦᱚᱲ ᱪᱮᱫ ᱠᱚ ᱩᱭᱦᱟᱹᱨ ᱮᱫᱟ ᱩᱱᱠᱩ, ᱚᱱᱟ ᱟᱵᱚ ᱠᱚ ᱛᱟᱞᱟᱨᱮ ᱮᱯᱮᱢ ᱪᱟᱯᱟᱞ ᱦᱩᱭ ᱫᱟᱲᱮᱭᱟᱜᱼᱟ᱾ ᱟᱨ ᱛᱚᱨᱡᱚᱢᱟ ᱛᱟᱞᱟᱛᱮ ᱩᱭᱦᱟᱹᱨ ᱵᱷᱟᱵᱽᱱᱟ ᱟᱨ ᱚᱞ ᱦᱚᱨᱟ ᱨᱮᱭᱟᱜ ᱱᱟᱣᱟ ᱱᱟᱣᱟ ᱥᱟᱶᱦᱮᱫ ᱥᱤᱨᱡᱚᱱᱚᱜᱼᱟ᱾ ᱡᱟᱦᱟᱸ ᱞᱟᱦᱟ ᱨᱮᱦᱚᱸᱧ ᱞᱟᱹᱭᱮᱫ ᱛᱟᱦᱮᱸᱫ ᱡᱮ ᱩᱱᱠᱩ ᱚᱠᱟ ᱥᱴᱟᱭᱤᱞ ᱛᱮᱠᱚ ᱚᱞ ᱮᱫᱟ, ᱚᱠᱟ ᱞᱮᱵᱮᱞ ᱛᱮ᱾ ᱱᱤᱛᱚᱜ ᱡᱩᱫᱤ ᱫᱷᱟᱹᱨᱛᱤ ᱥᱟᱶᱦᱮᱫ ᱨᱮᱭᱟᱜ ᱠᱟᱛᱷᱟ ᱵᱚᱱ ᱞᱟᱹᱭᱟ, ᱤᱝᱨᱮᱡᱤ ᱜᱮ ᱡᱚᱛᱚ ᱠᱷᱚᱱ ᱠᱤᱥᱟᱹᱬ ᱯᱟᱹᱨᱥᱤ ᱠᱟᱱᱟ, ᱟᱹᱰᱤ ᱮᱰᱵᱷᱟᱱᱥ ᱞᱮᱵᱮᱞ ᱨᱮ ᱪᱟᱞᱟᱜ ᱠᱟᱱᱟ᱾ ᱛᱟᱦᱞᱮ ᱚᱱᱟ ᱟᱵᱚ ᱚᱱᱟ ᱵᱟᱨᱟᱵᱟᱨᱤ ᱦᱩᱭᱩᱜ ᱞᱟᱹᱜᱤᱫ ᱛᱮᱫᱚ ᱚᱱᱟ ᱯᱟᱹᱨᱥᱤ ᱴᱟᱨᱜᱮᱴ ᱠᱟᱛᱮ ᱟᱵᱚ ᱠᱤᱱᱛᱩ ᱱᱚᱣᱟ ᱛᱚᱨᱡᱚᱢᱟ ᱨᱮᱱᱟᱜ ᱠᱟᱹᱢᱤ ᱦᱚᱨᱟ ᱠᱚᱨᱟᱣ ᱦᱩᱭᱩᱜ ᱛᱟᱵᱚᱱᱟ᱾ ᱟᱨ ᱱᱚᱣᱟ ᱛᱚᱨᱡᱚᱢᱟ ᱨᱮᱭᱟᱜ ᱟᱵᱚᱨᱮᱱ ᱥᱟᱱᱛᱟᱲ ᱚᱱᱚᱞᱤᱭᱟᱹ ᱠᱚ ᱪᱮᱫ ᱪᱮᱫ ᱵᱷᱩᱢᱤᱠᱟ ᱠᱚ ᱫᱚᱦᱚ ᱫᱟᱲᱮᱭᱟᱜᱼᱟ, ᱚᱱᱟ ᱵᱟᱵᱚᱫ ᱛᱮ ᱠᱤᱪᱷᱩ ᱜᱟᱱ ᱠᱟᱛᱷᱟᱧ ᱞᱟᱹᱭ ᱠᱮᱫᱟ᱾ ᱟᱨ ᱠᱤᱪᱷᱩᱧ ᱡᱩᱴᱤᱡᱟᱜᱼᱟ ᱡᱮ ᱥᱟᱱᱛᱟᱲᱤ ᱥᱟᱶᱦᱮᱫ ᱮᱴᱟᱜ ᱵᱷᱟᱨᱚᱛᱤᱭᱚ ᱯᱟᱹᱨᱥᱤ ᱥᱟᱶ ᱥᱟᱶᱛᱮ ᱫᱷᱟᱹᱨᱛᱤ ᱡᱟᱠᱟᱛ ᱨᱮᱭᱟᱜ ᱮᱴᱟᱜ ᱯᱟᱹᱨᱥᱤ ᱠᱚᱛᱮ ᱛᱚᱨᱡᱚᱢᱟ ᱠᱟᱛᱮ ᱥᱟᱱᱛᱟᱲᱤ ᱯᱟᱹᱨᱥᱤ ᱥᱟᱶᱦᱮᱫ ᱨᱮᱭᱟᱜ ᱠᱟᱛᱷᱟ ᱫᱤᱥᱚᱢ ᱡᱟᱠᱟᱛ ᱨᱮ ᱯᱟᱥᱱᱟᱣ ᱜᱟᱱᱚᱜᱼᱟ᱾ ᱟᱨ ᱫᱷᱟᱹᱨᱛᱤ ᱡᱟᱠᱟᱛ ᱨᱮᱱᱟᱜ ᱥᱟᱶᱦᱮᱫ ᱦᱚᱸ ᱥᱟᱱᱛᱟᱲᱤ ᱯᱟᱹᱨᱥᱤ ᱛᱮ ᱛᱚᱨᱡᱚᱢᱟ ᱞᱮᱠᱷᱟᱱ ᱟᱵᱚᱨᱮᱱ ᱯᱟᱯᱟᱲᱦᱟᱣ ᱠᱚ, ᱟᱵᱚ ᱥᱟᱶᱛᱟ ᱨᱮᱱ ᱦᱚᱲ ᱠᱚ ᱚᱱᱟ ᱠᱚ ᱵᱟᱵᱚᱫ ᱛᱮ ᱜᱮᱭᱟᱱ ᱠᱚ ᱟᱨᱡᱟᱣ ᱫᱟᱲᱮᱭᱟᱜᱼᱟ᱾ ᱚᱱᱟ ᱥᱟᱶᱛᱮ ᱮᱴᱟᱜ ᱥᱟᱶᱦᱮᱫ ᱡᱩᱫᱤ ᱵᱚᱱ ᱧᱮᱞᱟ, ᱮᱴᱟᱜ ᱫᱷᱟᱹᱨᱛᱤ ᱥᱟᱶᱦᱮᱫ ᱨᱮᱭᱟᱜ ᱠᱟᱛᱷᱟᱧ ᱞᱟᱹᱭᱫᱟ, ᱵᱤᱥᱮᱥᱚᱛᱚ ᱤᱝᱨᱮᱡᱤ ᱛᱮ, ᱛᱚ ᱚᱱᱟ ᱥᱟᱶᱦᱮᱫ ᱨᱮ ᱱᱚᱝᱠᱟ ᱛᱟᱦᱮᱱᱟ ᱡᱮ ᱟᱠᱚᱣᱟᱜ ᱡᱟᱦᱟᱸ ᱠᱟᱞᱪᱟᱨ ᱠᱟᱱᱟ, ᱟᱠᱚᱣᱟᱜ ᱡᱟᱦᱟᱸ ᱨᱤᱪᱩᱣᱟᱞ ᱠᱟᱱᱟ, ᱚᱱᱟ ᱨᱮᱱᱟᱜ ᱠᱟᱛᱷᱟ ᱟᱹᱰᱤ ᱱᱟᱯᱟᱭ ᱵᱷᱟᱵᱽᱛᱮ ᱚᱱᱟ ᱥᱟᱦᱤᱛᱛᱚ ᱨᱮᱠᱚ ᱥᱟᱵ ᱨᱟᱠᱟᱵᱟ᱾ ᱢᱮᱱᱢᱮ ᱠᱟᱛᱷᱟ ᱠᱟᱛᱷᱟ ᱛᱮ ᱦᱚᱭᱛᱳ ᱢᱤᱫᱴᱮᱱ ᱜᱩᱰ ᱯᱷᱨᱟᱭᱰᱮ ᱪᱮᱫ ᱠᱟᱱᱟ, ᱠᱷᱨᱤᱥᱢᱟᱥ ᱪᱮᱫ ᱠᱟᱱᱟ, ᱚᱱᱟ ᱠᱚ ᱠᱟᱛᱷᱟ ᱟᱹᱰᱤ ᱱᱟᱯᱟᱭ ᱛᱮ ᱡᱟᱦᱟᱸᱭ ᱯᱟᱲᱦᱟᱣᱟᱭ ᱩᱱᱤ ᱦᱚᱸ ᱢᱤᱫᱴᱮᱱ ᱯᱩᱥᱴᱟᱹᱣ ᱫᱷᱟᱨᱚᱱᱟ ᱛᱮᱭᱟᱨᱚᱜ ᱛᱟᱭᱟ᱾ ᱛᱚ ᱱᱚᱝᱠᱟᱱᱟᱜ ᱥᱟᱦᱤᱛᱛᱚ ᱠᱚ ᱩᱱᱠᱩ ᱠᱚ ᱥᱤᱨᱡᱚᱱ ᱮᱫᱟ᱾ ᱛᱚ ᱟᱵᱚ ᱦᱚᱸ ᱫᱤᱥᱟᱹ ᱫᱚᱦᱚᱭ ᱦᱩᱭᱩᱜ ᱛᱟᱵᱚᱱᱟ, ᱡᱟᱦᱟᱸᱭ ᱟᱵᱚᱨᱮᱱ ᱥᱟᱶᱦᱮᱫ ᱠᱚ ᱪᱟᱨᱪᱟᱣᱮᱫᱟ, ᱩᱱᱠᱩ ᱱᱚᱝᱠᱟ ᱥᱟᱶᱦᱮᱫ ᱠᱚ ᱚᱞᱟ, ᱥᱟᱶᱦᱮᱫ ᱚᱞ ᱚᱞᱛᱮ ᱥᱚᱦᱨᱟᱭ ᱯᱚᱨᱚᱵᱽ ᱨᱮᱱᱟᱜ ᱱᱩᱱᱟᱹᱜ ᱪᱮᱦᱨᱟ ᱢᱤᱫᱴᱮᱱ ᱵᱚᱨᱱᱚᱱᱮ ᱮᱢᱟᱭ, ᱟᱵᱚᱣᱟᱜ ᱡᱟᱦᱮᱨ ᱨᱮᱭᱟᱜ ᱵᱚᱸᱜᱟ ᱵᱩᱨᱩ ᱨᱮᱭᱟᱜ ᱪᱤᱛᱟᱹᱨ ᱱᱩᱱᱟᱹᱜ ᱱᱟᱯᱟᱭ ᱛᱮ ᱯᱷᱚᱴᱮᱞ ᱨᱟᱠᱟᱵᱟᱭ, ᱠᱤᱝᱵᱟ ᱠᱟᱛᱷᱟ ᱠᱟᱛᱷᱟ ᱛᱮ ᱟᱵᱚᱣᱟᱜ ᱱᱟᱜᱟᱢ ᱨᱮᱱᱟᱜ ᱠᱟᱛᱷᱟ, ᱵᱤᱨ ᱵᱟᱱᱴᱟ ᱥᱤᱫᱩ ᱠᱟᱹᱱᱩᱣᱟᱜ ᱠᱟᱛᱷᱟ, ᱛᱤᱞᱠᱟᱹ ᱢᱟᱹᱡᱷᱤᱭᱟᱜ ᱠᱟᱛᱷᱟ, ᱥᱮ ᱟᱵᱚᱨᱮᱱ ᱡᱟᱦᱟᱸᱭ ᱯᱩᱨᱩᱫᱷᱩᱞ ᱠᱚ ᱢᱮᱱᱟᱜ ᱠᱚᱣᱟ, ᱯᱚᱱᱰᱤᱛ ᱨᱚᱜᱷᱩᱱᱟᱛᱷ ᱢᱩᱨᱢᱩ ᱠᱚᱣᱟᱜ ᱠᱟᱛᱷᱟ, ᱱᱩᱠᱩ ᱠᱚᱣᱟᱜ ᱠᱟᱛᱷᱟ ᱦᱚᱸ ᱥᱟᱶᱦᱮᱫ ᱛᱟᱞᱟᱛᱮ ᱚᱱᱟ ᱱᱟᱯᱟᱭ ᱵᱷᱟᱵᱽᱛᱮ ᱥᱟᱵ ᱨᱟᱠᱟᱵ ᱞᱮᱠᱷᱟᱱ ᱟᱵᱚᱣᱟᱜ ᱩᱯᱨᱩᱢ ᱫᱤᱥᱚᱢ ᱡᱟᱠᱟᱛ ᱨᱮ ᱯᱟᱥᱱᱟᱜᱼᱟ᱾ ᱛᱚ ᱱᱚᱣᱟ ᱠᱚ ᱚᱱᱚᱞᱤᱭᱟᱹ ᱠᱚ ᱟᱹᱰᱤ ᱥᱚᱪᱮᱛᱚᱱ ᱵᱷᱟᱵᱽᱛᱮ ᱥᱟᱵ ᱨᱟᱠᱟᱵ ᱦᱩᱭᱩᱜᱼᱟ᱾ ᱡᱟᱹᱥᱛᱤ ᱧᱮᱞᱚᱜ ᱠᱟᱱᱟ ᱥᱚᱢᱟᱡᱽ ᱨᱮᱭᱟᱜ ᱢᱤᱫᱴᱤᱡ ᱜᱷᱚᱴᱚᱱᱟ ᱤᱫᱤ ᱠᱟᱛᱮ ᱢᱤᱫᱴᱮᱱ ᱠᱟᱹᱦᱱᱤ ᱚᱞᱚᱜ ᱠᱟᱱᱟ, ᱢᱮᱱᱠᱷᱟᱱ ᱱᱚᱜᱼᱚᱝᱠᱟᱱᱟᱜ ᱡᱟᱦᱟᱸ ᱟᱵᱚᱣᱟᱜ ᱵᱷᱟᱜᱮ ᱵᱷᱟᱜᱮ ᱡᱤᱱᱤᱥ ᱢᱮᱱᱟᱜᱼᱟ, ᱚᱠᱟ ᱞᱮᱠᱟ ᱠᱟᱛᱮ ᱟᱵᱚᱨᱮᱱ ᱯᱟᱯᱟᱲᱦᱟᱣ ᱠᱚᱴᱷᱮᱱ ᱚᱱᱟ ᱜᱮᱭᱟᱱ ᱵᱚᱱ ᱯᱟᱥᱱᱟᱣ ᱫᱟᱲᱮᱭᱟᱜᱼᱟ, ᱱᱚᱣᱟ ᱡᱚᱥ ᱨᱮ ᱫᱚᱦᱚ ᱫᱚᱨᱠᱟᱨ᱾ ᱢᱮᱱᱢᱮ ᱟᱵᱚᱨᱮᱱ ᱡᱟᱦᱟᱸᱭ ᱱᱟᱣᱟ ᱡᱩᱣᱟᱹᱱ ᱯᱟᱹᱴᱷᱩᱣᱟᱹ ᱠᱚ ᱠᱟᱱᱟ ᱠᱚ, ᱩᱱᱠᱩ ᱡᱩᱫᱤ ᱵᱷᱟᱜᱮ ᱱᱚᱣᱟ ᱠᱷᱚᱱᱟᱜ ᱨᱚᱥᱚᱫ ᱵᱟᱝ ᱠᱚ ᱧᱟᱢᱟ, ᱵᱷᱟᱜᱮ ᱥᱤᱠᱷᱱᱟᱹᱛ ᱡᱤᱱᱤᱥ ᱵᱟᱝ ᱠᱚ ᱧᱟᱢᱟ, ᱛᱟᱦᱚᱞᱮ ᱟᱵᱚᱣᱟᱜ ᱥᱟᱶᱦᱮᱫ ᱫᱚ ᱚᱞ ᱟᱨ ᱚᱞ ᱨᱮᱜᱮ ᱛᱟᱦᱮᱱᱟ᱾ ᱮᱴᱟᱜ ᱮᱴᱟᱜ ᱥᱟᱶᱦᱮᱫ ᱯᱟᱲᱦᱟᱣ ᱠᱟᱛᱮ ᱟᱭᱢᱟ ᱞᱮᱠᱟᱱ ᱜᱮᱭᱟᱱ ᱠᱚ ᱟᱨᱡᱟᱣ ᱫᱟᱲᱮᱭᱟᱜ ᱠᱟᱱᱟ, ᱢᱮᱱᱠᱷᱟᱱ ᱟᱵᱚᱣᱟᱜ ᱥᱟᱶᱦᱮᱫ ᱚᱞ ᱨᱮᱦᱚᱸ ᱚᱱᱠᱟᱱᱟᱜ ᱤᱱᱯᱷᱚᱨᱢᱮᱥᱚᱱ, ᱚᱱᱠᱟᱱᱟᱜ ᱟᱹᱠᱤᱞ ᱜᱮᱭᱟᱱ ᱨᱮᱱᱟᱜ ᱠᱟᱛᱷᱟ ᱠᱚ ᱚᱞ ᱨᱟᱠᱟᱵ ᱦᱩᱭᱩᱜᱼᱟ᱾ ᱛᱚᱵᱮ ᱟᱹᱱᱤᱡ ᱜᱮ ᱥᱟᱶᱦᱮᱫ ᱛᱟᱞᱟᱛᱮ ᱟᱨ ᱵᱟᱝ ᱛᱚᱨᱡᱚᱢᱟ ᱛᱟᱞᱟᱛᱮ, ᱛᱚᱨᱡᱚᱢᱟ ᱨᱮᱦᱚᱸ ᱡᱟᱦᱟᱸ ᱡᱟᱦᱟᱸ ᱯᱩᱛᱷᱤ ᱨᱮ ᱱᱚᱝᱠᱟᱱᱟᱜ ᱱᱟᱯᱟᱭ ᱱᱟᱯᱟᱭ ᱠᱟᱛᱷᱟ ᱠᱚ ᱢᱮᱱᱟᱜᱼᱟ, ᱚᱱᱟ ᱠᱚ ᱯᱩᱛᱷᱤ ᱟᱵᱚ ᱵᱷᱟᱨᱚᱛ ᱨᱮᱭᱟᱜ ᱮᱴᱟᱜ ᱯᱟᱹᱨᱥᱤ ᱛᱮ ᱟᱨ ᱵᱟᱝ ᱫᱷᱟᱹᱨᱛᱤ ᱨᱮᱭᱟᱜ ᱮᱴᱟᱜ ᱯᱟᱹᱨᱥᱤ ᱛᱮᱦᱚᱸ ᱛᱚᱨᱡᱚᱢᱟ ᱞᱟᱜᱟᱣ ᱟᱵᱚᱱᱟ᱾ ᱱᱚᱝᱠᱟ ᱞᱮᱠᱟ ᱠᱟᱛᱮ ᱟᱵᱚᱨᱮᱱ ᱚᱱᱚᱞᱤᱭᱟᱹ ᱠᱚᱦᱚᱸ ᱟᱹᱰᱤ ᱱᱟᱯᱟᱭ ᱮᱱᱮᱢ ᱠᱚ ᱫᱚᱦᱚ ᱫᱟᱲᱮᱭᱟᱜᱼᱟ ᱟᱵᱚᱣᱟᱜ ᱩᱯᱨᱩᱢ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱨᱮ ᱯᱟᱥᱱᱟᱣ ᱨᱮᱱᱟᱜ᱾ ᱟᱵᱟᱨ ᱠᱟᱛᱷᱟ ᱨᱮᱠᱚ ᱞᱟᱹᱭᱟ ᱡᱮ ᱥᱟᱶᱦᱮᱫ ᱫᱚ ᱥᱚᱢᱟᱡᱽ ᱨᱮᱭᱟᱜ ᱟᱹᱨᱥᱤ ᱠᱟᱱᱟ᱾ ᱟᱨ ᱥᱩᱫᱷᱩ ᱟᱹᱨᱥᱤ ᱢᱚᱛᱚ ᱫᱚ ᱵᱟᱝ, ᱱᱚᱣᱟ ᱫᱚ ᱢᱤᱫᱴᱮᱱ ᱫᱤᱥ ᱦᱩᱫᱤᱥ ᱠᱟᱱᱟ, ᱡᱟᱦᱟᱸ ᱫᱚ ᱟᱜᱟᱢ ᱦᱚᱸᱭ ᱞᱟᱹᱭ ᱫᱟᱲᱮᱭᱟᱜᱼᱟ ᱡᱮ ᱟᱜᱟᱢ ᱪᱮᱫ ᱞᱮᱠᱟ ᱦᱩᱭᱩᱜᱼᱟ᱾ ᱱᱤᱛᱚᱜ ᱟᱵᱚ ᱠᱚ ᱛᱟᱞᱟᱨᱮ ᱟᱭᱢᱟ ᱞᱮᱠᱟᱱ ᱟᱱᱟᱴ ᱮᱴᱠᱮᱴᱚᱬᱮ ᱧᱮᱞ ᱧᱟᱢᱚᱜ ᱠᱟᱱᱟ᱾ ᱟᱵᱚᱣᱟᱜ ᱚᱞᱚᱜ ᱯᱟᱲᱦᱟᱣ ᱨᱮ ᱟᱱᱟᱴ, ᱟᱵᱚᱣᱟᱜ ᱜᱤᱨᱟᱹᱵᱟᱹᱥᱤ ᱨᱮ ᱟᱱᱟᱴ, ᱟᱵᱚᱣᱟᱜ ᱛᱟᱦᱮᱱ ᱨᱮ, ᱡᱚᱢ ᱧᱩ ᱨᱮ ᱟᱭᱢᱟ ᱞᱮᱠᱟᱱᱟᱜ ᱟᱱᱟᱴ ᱧᱮᱞᱚᱜ ᱠᱟᱱᱟ᱾ ᱛᱚ ᱚᱱᱟ ᱠᱚ ᱟᱱᱟᱴ ᱨᱮᱱᱟᱜ ᱠᱟᱛᱷᱟ ᱦᱚᱸ ᱥᱟᱶᱦᱮᱫ ᱛᱟᱞᱟᱛᱮ ᱚᱞ ᱨᱟᱠᱟᱵ ᱦᱩᱭᱩᱜ ᱛᱟᱵᱚᱱᱟ᱾ ᱛᱮᱦᱮᱧ ᱵᱤᱨ ᱵᱩᱨᱩ ᱠᱷᱚᱱᱟᱜ ᱵᱚᱱ ᱞᱟᱜᱟ ᱦᱚᱪᱚᱜ ᱠᱟᱱᱟ, ᱚᱱᱟ ᱠᱚ ᱠᱟᱛᱷᱟ ᱥᱟᱶᱦᱮᱫ ᱨᱮ ᱚᱞ ᱨᱟᱠᱟᱵ ᱦᱩᱭᱩᱜᱼᱟ᱾ ᱟᱨ ᱚᱞ ᱨᱟᱠᱟᱵ ᱠᱟᱛᱮ ᱚᱱᱟ ᱠᱚ ᱤᱝᱨᱮᱡᱤ ᱛᱮ ᱥᱮ ᱮᱴᱟᱜ ᱵᱷᱟᱨᱚᱛᱤᱭᱚ ᱵᱷᱟᱥᱟ ᱛᱮ ᱛᱚᱨᱡᱚᱢᱟ ᱠᱟᱛᱮ ᱫᱤᱥᱚᱢ ᱥᱮ ᱫᱷᱟᱹᱨᱛᱤ ᱨᱮᱱ ᱦᱚᱲ ᱵᱟᱰᱟᱭ ᱦᱚᱪᱚ ᱠᱚ ᱦᱩᱭᱩᱜᱼᱟ, ᱛᱤᱱᱟᱹᱜ ᱟᱞᱮ ᱦᱟᱨᱠᱮᱛ ᱨᱮ ᱢᱮᱱᱟᱜ ᱞᱮᱭᱟ, ᱛᱤᱱᱟᱹᱜ ᱫᱩᱠ ᱨᱮ ᱢᱮᱱᱟᱜ ᱞᱮᱭᱟ, ᱛᱤᱱᱟᱹᱜ ᱟᱱᱟᱴ ᱮᱴᱠᱮᱴᱚᱬᱮ ᱨᱮ ᱢᱮᱱᱟᱜ ᱞᱮᱭᱟ᱾ ᱛᱚᱵᱮ ᱟᱹᱱᱤᱡ ᱜᱮ ᱟᱵᱚᱣᱟᱜ ᱠᱟᱛᱷᱟ ᱫᱤᱥᱚᱢ ᱨᱮᱱ ᱦᱚᱲ ᱠᱚ ᱵᱟᱲᱟᱭ ᱫᱟᱲᱮᱭᱟᱜᱼᱟ ᱟᱨ ᱟᱵᱚᱣᱟᱜ ᱟᱱᱟᱴ ᱮᱴᱠᱮᱴᱚᱬᱮ ᱦᱚᱸᱵᱚᱱ ᱥᱚᱞᱦᱮ ᱫᱟᱲᱮᱭᱟᱜᱼᱟ᱾ ᱱᱚᱰᱮᱧ ᱧᱩᱢᱮᱭᱟ ᱟᱵᱚᱨᱮᱱ ᱠᱷᱚᱸᱫᱽᱨᱚᱸᱫᱤᱭᱟᱹ ᱢᱟᱱᱚᱛᱟᱱ ᱰᱚᱠᱴᱚᱨ ᱫᱷᱤᱨᱮᱱᱫᱨᱚᱱᱟᱛᱷ ᱵᱟᱥᱠᱮ, ᱡᱟᱦᱟᱸᱭ ᱫᱚ ᱟᱵᱚᱣᱟᱜ ᱥᱟᱶᱦᱮᱫ ᱵᱟᱝ ᱠᱟᱛᱮ ᱟᱵᱚᱣᱟᱜ ᱡᱟᱦᱟᱸ ᱡᱟᱹᱛᱤ ᱨᱮᱭᱟᱜ ᱱᱟᱜᱟᱢ, ᱟᱵᱚᱣᱟᱜ ᱡᱟᱦᱟᱸ ᱥᱤᱫᱩ ᱠᱟᱹᱱᱦᱩ ᱵᱤᱨ ᱵᱟᱱᱴᱟ ᱠᱚᱣᱟᱜ ᱠᱟᱛᱷᱟ, ᱱᱚᱝᱠᱟ ᱞᱮᱠᱟᱱᱟᱜ ᱞᱟᱹᱲᱦᱟᱹᱭ ᱨᱮᱭᱟᱜ ᱡᱟᱦᱟᱸ ᱠᱟᱛᱷᱟ ᱠᱚ ᱢᱮᱱᱟᱜᱼᱟ, ᱥᱮ ᱱᱚᱝᱠᱟᱱᱟᱜ ᱡᱟᱦᱟᱸ ᱜᱚᱵᱮᱥᱚᱱᱟᱢᱩᱞᱚᱠ ᱯᱩᱛᱷᱤ ᱚᱞ ᱟᱠᱟᱫᱟᱭ, ᱩᱱᱤ ᱵᱟᱝᱞᱟ ᱛᱮ ᱚᱞ ᱠᱟᱛᱮ ᱥᱮ ᱤᱝᱨᱮᱡᱤ ᱛᱮ ᱚᱞ ᱠᱟᱛᱮ ᱮᱴᱟᱜ ᱠᱚ ᱛᱟᱞᱟᱨᱮ ᱟᱵᱚᱣᱟᱜ ᱩᱯᱨᱩᱢ ᱯᱟᱥᱱᱟᱣ ᱨᱮᱭᱟᱜ ᱠᱩᱨᱩᱢᱩᱴᱩ ᱟᱠᱟᱫᱟᱭ᱾ ᱚᱱᱟ ᱛᱟᱞᱟᱛᱮ ᱟᱵᱚ ᱵᱟᱵᱚᱫ ᱛᱮ ᱟᱹᱰᱤ ᱦᱚᱲ ᱠᱚ ᱵᱟᱰᱟᱭ ᱫᱟᱲᱮ ᱠᱟᱣᱫᱟ᱾ ᱢᱤᱫ ᱫᱷᱟᱣ ᱯᱚᱪᱷᱤᱢ ᱵᱟᱝᱞᱟ ᱨᱮᱱ ᱡᱟᱦᱟᱸᱭ ᱥᱤᱠᱠᱷᱟ ᱢᱚᱱᱛᱨᱤ ᱠᱟᱱᱟᱭ, ᱩᱱᱤ ᱢᱤᱫᱴᱮᱱ ᱥᱴᱮᱡ ᱨᱮ ᱪᱟᱞᱟᱜ ᱞᱟᱹᱜᱤᱫ ᱮ ᱠᱤᱪᱷᱩ ᱯᱩᱛᱷᱤ ᱯᱟᱸᱡᱟᱭᱮᱫᱟᱭ ᱡᱮ ᱥᱟᱱᱛᱟᱲᱟᱜ ᱞᱟᱠᱪᱟᱨ ᱵᱟᱵᱚᱫ ᱛᱮ ᱪᱮᱫ ᱪᱮᱫ ᱯᱩᱛᱷᱤ ᱢᱮᱱᱟᱜᱼᱟ, ᱚᱱᱟ ᱤᱧ ᱠᱩᱞᱤ ᱞᱤᱫᱤᱧᱟᱭ ᱢᱤᱫ ᱪᱷᱚᱴ ᱡᱮ ᱪᱮᱫ ᱪᱮᱫ ᱯᱩᱛᱷᱤ ᱢᱮᱱᱟᱜᱼᱟ, ᱤᱧᱤᱧ ᱯᱟᱲᱦᱟᱣ ᱫᱟᱲᱮᱭᱟᱜᱼᱟ, ᱡᱟᱦᱟᱸᱧ ᱯᱟᱲᱦᱟᱣ ᱞᱮᱠᱷᱟᱱ ᱡᱮ ᱥᱟᱱᱛᱟᱲᱟᱜ ᱞᱟᱠᱪᱟᱨ ᱟᱹᱨᱤᱪᱟᱹᱞᱤ ᱨᱮᱱᱟᱜ ᱠᱟᱛᱷᱟᱧ ᱵᱟᱰᱟᱭ ᱫᱟᱲᱮᱭᱟᱜᱼᱟ᱾ ᱢᱮᱱᱠᱷᱟᱱ ᱤᱧ ᱩᱫᱽᱜᱟᱹᱨ ᱫᱟᱜ ᱡᱚᱨᱚᱭᱮᱱ ᱛᱤᱧᱟ ᱡᱮ ᱪᱮᱫ ᱯᱩᱛᱷᱤ ᱨᱮᱯᱷᱟᱨᱮᱱᱥ ᱞᱮᱠᱟᱛᱤᱧ ᱞᱟᱹᱭ ᱟᱭᱟ, ᱯᱟᱸᱡᱟᱛᱮ ᱵᱟᱹᱧ ᱧᱟᱢ ᱮᱫᱟ᱾ ᱡᱷᱚᱛᱚ ᱯᱩᱛᱷᱤ ᱜᱮ ᱚᱞ ᱠᱟᱱᱟ ᱥᱟᱱᱛᱟᱲ ᱛᱮ, ᱟᱨ ᱤᱝᱨᱮᱡᱤ ᱛᱮ ᱠᱤᱝᱵᱟ ᱵᱟᱝᱞᱟ ᱛᱮ ᱞᱮᱠᱷᱟ ᱥᱩᱢᱩᱝ ᱯᱩᱛᱷᱤ ᱚᱞ ᱟᱠᱟᱱᱟ, ᱚᱱᱠᱟ ᱞᱮᱠᱟ ᱫᱚ ᱵᱟᱝ ᱚᱞ ᱟᱠᱟᱱᱟ᱾ ᱛᱚ ᱱᱚᱣᱟ ᱞᱮᱠᱟᱛᱮ ᱱᱚᱜᱼᱚᱭ ᱡᱮ ᱢᱤᱫᱴᱮᱱ ᱟᱱᱟᱴ ᱮᱴᱠᱮᱴᱚᱬᱮ ᱛᱮᱭᱟᱨᱚᱜ ᱠᱟᱱᱟ᱾ ᱱᱤᱛᱚᱜ ᱫᱚ ᱥᱟᱱᱛᱟᱲᱤ ᱯᱟᱹᱨᱥᱤ ᱫᱚ ᱵᱷᱟᱨᱚᱛᱤᱭᱚ ᱯᱟᱹᱨᱥᱤ ᱠᱟᱱᱟ, ᱢᱮᱱᱫᱚ ᱵᱷᱟᱨᱚᱛ ᱨᱮᱱ ᱡᱷᱚᱛᱚ ᱦᱚᱲ ᱜᱮ ᱱᱤᱛᱚᱜ ᱠᱚ ᱠᱷᱚᱡᱚᱜᱼᱟ ᱡᱮ ᱱᱚᱣᱟ ᱯᱟᱹᱨᱥᱤ ᱟᱞᱮ ᱞᱮ ᱪᱮᱫᱟ ᱟᱨ ᱱᱚᱣᱟ ᱯᱟᱹᱨᱥᱤ ᱵᱟᱵᱚᱫ ᱛᱮᱞᱮ ᱵᱟᱲᱟᱭᱟ, ᱚᱠᱚᱭ ᱠᱚ ᱨᱚᱲ ᱮᱫᱟ ᱩᱱᱠᱩ ᱵᱟᱵᱚᱫ ᱛᱮᱞᱮ ᱵᱟᱲᱟᱭᱟ᱾ ᱢᱮᱱᱠᱷᱟᱱ ᱚᱱᱟ ᱞᱟᱹᱜᱤᱫ ᱛᱮᱫᱚ ᱦᱤᱱᱫᱤ ᱛᱮ, ᱤᱝᱨᱮᱡᱤ ᱛᱮ, ᱵᱟᱝᱞᱟ ᱛᱮ, ᱩᱲᱤᱭᱟᱹ ᱛᱮ ᱟᱵᱚ ᱡᱟᱹᱛᱤ ᱨᱮᱭᱟᱜ ᱠᱟᱛᱷᱟ, ᱟᱵᱚᱣᱟᱜ ᱯᱚᱨᱚᱵᱽ ᱯᱩᱱᱟᱹᱭ ᱨᱮᱱᱟᱜ ᱠᱟᱛᱷᱟ, ᱞᱟᱠᱪᱟᱨ ᱨᱮᱱᱟᱜ ᱠᱟᱛᱷᱟ, ᱱᱚᱣᱟ ᱠᱚ ᱚᱞ ᱦᱩᱭᱩᱜᱼᱟ, ᱟᱨ ᱵᱟᱝ ᱡᱟᱦᱟᱸ ᱠᱚ ᱚᱞ ᱟᱠᱟᱱᱟ ᱚᱱᱟ ᱠᱚᱦᱚᱸ ᱛᱚᱨᱡᱚᱢᱟᱭ ᱦᱩᱭᱩᱜᱼᱟ᱾ ᱛᱚᱵᱮ ᱟᱹᱱᱤᱡ ᱜᱮ ᱟᱵᱚᱣᱟᱜ ᱠᱩᱠᱢᱩ ᱟᱜᱟᱢ ᱨᱮ ᱜᱮᱞᱮ ᱵᱤᱞᱤᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾